ᱳᱢ ᱥᱟᱱᱛᱤ᱾ 13/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱟᱹᱰᱤ ᱫᱩᱞᱟᱹᱲ ᱨᱤᱱᱤᱡ ᱵᱟᱵᱟ ᱡᱤᱣᱤ ᱟᱯᱟᱛ, ᱜᱮᱭᱟᱱ ᱜᱩᱱ ᱨᱤᱱᱤᱡ ᱫᱟᱨᱦᱟ ᱢᱟᱨᱟᱝ ᱵᱩᱨᱩ, ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱱᱚᱰᱮ ᱫᱚ ᱟᱢ ᱥᱩᱠ ᱫᱩᱠ, ᱢᱟᱹᱱ ᱚᱯᱚᱢᱟᱱ ᱡᱷᱚᱛᱚ ᱜᱮ ᱥᱟᱦᱟᱣ ᱠᱟᱜ ᱦᱩᱭᱩᱜ ᱛᱟᱢᱟ᱾ ᱢᱟᱨᱮ ᱫᱩᱱᱤᱭᱟᱹ ᱨᱮᱭᱟᱜ ᱥᱩᱠ ᱠᱷᱚᱱᱟᱜ ᱵᱩᱫᱽᱫᱷᱤ ᱫᱚ ᱥᱟᱦᱟ ᱠᱟᱜ ᱢᱮ, ᱟᱢᱟᱜ ᱢᱚᱛ ᱛᱮᱫᱚ ᱟᱞᱚᱢ ᱪᱟᱞᱟᱜᱼᱟ᱾ ᱫᱩᱞᱟᱹᱲ ᱵᱮᱴᱟ, ᱱᱚᱰᱮ ᱫᱚ ᱟᱢ ᱥᱩᱠ ᱫᱩᱠ, ᱢᱟᱹᱱ ᱚᱯᱚᱢᱟᱱ ᱡᱷᱚᱛᱚ ᱜᱮ ᱥᱟᱦᱟᱣ ᱠᱟᱜ ᱦᱩᱭᱩᱜ ᱛᱟᱢᱟ᱾ ᱢᱟᱨᱮ ᱫᱩᱱᱤᱭᱟᱹ ᱨᱮᱱᱟᱜ ᱥᱩᱠ ᱠᱷᱚᱱᱟᱜ ᱵᱩᱫᱽᱫᱷᱤ ᱫᱚ ᱥᱟᱦᱟ ᱠᱟᱜ ᱢᱮ, ᱟᱢᱟᱜ ᱢᱚᱛ ᱛᱮᱫᱚ ᱟᱞᱚᱢ ᱪᱟᱞᱟᱜᱼᱟ᱾ ᱠᱩᱠᱞᱤ, ᱫᱮᱵᱚᱛᱟ ᱡᱚᱱᱚᱢ ᱠᱷᱚᱱᱟᱜ ᱦᱚᱸ ᱱᱚᱣᱟ ᱡᱚᱱᱚᱢ ᱟᱹᱰᱤ ᱱᱟᱯᱟᱭᱟ, ᱪᱮᱫ ᱞᱮᱠᱟᱨᱮ? ᱫᱮᱵᱚᱛᱟ ᱡᱚᱱᱚᱢ ᱠᱷᱚᱱᱟᱜ ᱦᱚᱸ ᱱᱚᱣᱟ ᱡᱚᱱᱚᱢ ᱟᱹᱰᱤ ᱱᱟᱯᱟᱭᱟ, ᱪᱮᱫ ᱞᱮᱠᱟᱨᱮ? ᱛᱮᱞᱟ, ᱱᱚᱣᱟ ᱡᱚᱱᱚᱢ ᱨᱮ ᱟᱯᱮ ᱜᱤᱫᱟᱹᱨ ᱠᱚ ᱥᱤᱵ ᱵᱟᱵᱟᱦᱟᱜ ᱵᱷᱟᱱᱰᱟᱨ ᱠᱷᱚᱱᱟᱜ ᱜᱮᱯᱮ ᱡᱚᱢᱮᱜᱼᱟ᱾ ᱱᱚᱣᱟ ᱜᱮ ᱟᱯᱮ ᱟᱛᱷᱟᱢ ᱯᱮ ᱩᱯᱟᱹᱭ ᱡᱚᱝ ᱠᱟᱱᱟ᱾ ᱟᱯᱮ ᱫᱚ ᱵᱟᱵᱟᱦᱟᱜ ᱩᱭᱦᱟᱹᱨ ᱜᱮᱯᱮ ᱦᱟᱛᱟᱣ ᱟᱠᱟᱣᱱᱟ᱾ ᱱᱚᱣᱟ ᱡᱚᱱᱚᱢ ᱨᱮᱜᱮ ᱟᱯᱮ ᱫᱚ ᱟᱯᱮᱭᱟᱜ ᱯᱩᱨᱤ, ᱥᱚᱨᱚᱜᱽ ᱯᱩᱨᱤ, ᱥᱩᱦᱮᱞᱟ ᱯᱮ ᱠᱚᱨᱟᱣᱟ᱾ ᱪᱷᱤᱛᱟᱹ, ᱠᱟᱹᱯᱨᱟᱹ, ᱦᱤᱥᱤ, ᱰᱩᱢᱱᱤ, ᱫᱟᱱᱜᱤ, ᱯᱩᱰᱜᱤ ᱞᱮᱠᱟ ᱪᱩᱯᱩᱫ ᱪᱟᱣᱞᱮ ᱮᱢᱚᱜ ᱯᱮ᱾ ᱮᱢ ᱠᱟᱛᱮ 21 ᱡᱚᱱᱚᱢ ᱨᱮᱱᱟᱜ ᱵᱟᱫᱥᱟᱦᱤ ᱨᱟᱡᱽ ᱵᱟᱠᱷᱳᱞ ᱯᱮ ᱦᱟᱛᱟᱣ ᱡᱚᱝᱟ ᱟᱯᱮ ᱜᱮ᱾ ᱱᱚᱣᱟ ᱡᱚᱱᱚᱢ ᱨᱮ ᱟᱯᱮ ᱜᱤᱫᱟᱹᱨ ᱠᱚ ᱥᱤᱵ ᱵᱟᱵᱟᱣᱟᱜ ᱵᱷᱟᱱᱰᱟᱨ ᱠᱷᱚᱱᱟᱜ ᱜᱮᱯᱮ ᱡᱚᱢᱮᱜᱼᱟ᱾ ᱱᱚᱣᱟ ᱜᱮ ᱟᱯᱮ ᱟᱛᱷᱟᱢ ᱯᱮ ᱩᱯᱟᱹᱭ ᱡᱚᱝ ᱠᱟᱱᱟ᱾ ᱟᱯᱮ ᱫᱚ ᱵᱟᱵᱟᱦᱟᱜ ᱩᱭᱦᱟᱹᱨ ᱜᱮᱯᱮ ᱦᱟᱛᱟᱣ ᱠᱟᱣᱱᱟ᱾ ᱱᱚᱣᱟ ᱡᱚᱱᱚᱢ ᱨᱮᱜᱮ ᱟᱯᱮ ᱫᱚ ᱟᱯᱮᱭᱟᱜ ᱯᱩᱨᱤ, ᱥᱚᱨᱚᱜᱽ ᱯᱩᱨᱤ, ᱥᱩᱦᱮᱞᱟ ᱯᱮ ᱠᱚᱨᱟᱣᱮᱜᱼᱟ᱾ ᱪᱷᱤᱛᱟᱹ, ᱠᱟᱹᱯᱨᱟᱹ, ᱦᱤᱥᱤ, ᱰᱩᱢᱱᱤ, ᱫᱟᱱᱜᱤ, ᱯᱩᱰᱜᱤ ᱞᱮᱠᱟ ᱪᱩᱯᱩᱫ ᱪᱟᱣᱞᱮ ᱮᱢᱚᱜ ᱯᱮ᱾ ᱮᱢ ᱠᱟᱛᱮ 21 ᱡᱚᱱᱚᱢ ᱨᱮᱱᱟᱜ ᱵᱟᱫᱥᱟᱦᱤ ᱨᱟᱡᱽ ᱵᱟᱠᱷᱳᱞ ᱯᱮ ᱦᱟᱛᱟᱣ ᱡᱚᱝᱟ ᱟᱯᱮ ᱜᱮ᱾ ᱥᱮᱨᱮᱧ ᱢᱮᱱᱟᱜᱼᱟ, ᱦᱩᱭᱩᱜ ᱟᱢ ᱥᱟᱺᱜᱤᱧ ᱨᱮ, ᱦᱩᱭᱩᱜ ᱟᱢ ᱥᱩᱨ ᱨᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱱᱚᱣᱟ ᱜᱟᱭᱟᱱ ᱱᱤᱛ ᱯᱩᱨᱟᱹᱣ ᱞᱟᱹᱜᱤᱫᱚᱜ ᱠᱟᱱᱟ᱾ ᱚᱱᱟᱛᱮ ᱱᱚᱣᱟ ᱢᱟᱨᱮ ᱫᱩᱱᱤᱭᱟᱹ ᱠᱷᱚᱱᱟᱜ ᱵᱷᱮᱜᱟᱨ ᱛᱟᱦᱮᱱ ᱢᱮ᱾ ᱥᱟᱹᱨᱤ ᱢᱚᱛ ᱛᱮ ᱟᱢᱟᱜ ᱢᱚᱞᱚᱝ ᱟᱹᱰᱤ ᱥᱚᱨᱮᱥ ᱵᱮᱱᱟᱣ ᱢᱮ᱾ ᱛᱤᱥ ᱦᱚᱸ ᱡᱟᱦᱟᱸ ᱞᱮᱠᱟᱱ ᱩᱞᱴᱟᱹ ᱵᱟᱹᱲᱤᱡ ᱠᱟᱹᱢᱤ ᱜᱮ ᱟᱞᱚᱢ ᱠᱚᱨᱟᱣᱟ᱾ ᱱᱚᱣᱟ ᱜᱟᱭᱟᱱ ᱱᱤᱛ ᱯᱩᱨᱟᱹᱣ ᱞᱟᱹᱜᱤᱫᱚᱜ ᱠᱟᱱᱟ, ᱚᱱᱟᱛᱮ ᱱᱚᱣᱟ ᱢᱟᱨᱮ ᱫᱩᱱᱤᱭᱟᱹ ᱠᱷᱚᱱᱟᱜ ᱵᱷᱮᱜᱟᱨ ᱛᱟᱦᱮᱱ ᱢᱮ᱾ ᱥᱟᱹᱨᱤ ᱢᱚᱛ ᱛᱮ ᱟᱢᱟᱜ ᱢᱚᱞᱚᱝ ᱟᱹᱰᱤ ᱥᱚᱨᱮᱥ ᱵᱮᱱᱟᱣ ᱢᱮ᱾ ᱛᱤᱥ ᱦᱚᱸ ᱡᱟᱦᱟᱸ ᱞᱮᱠᱟᱱᱟᱜ ᱜᱮ ᱩᱞᱴᱟᱹ ᱵᱟᱹᱲᱤᱡ ᱠᱟᱹᱢᱤ ᱟᱞᱚᱢ ᱠᱚᱨᱟᱣᱟ᱾ ᱫᱚᱥᱟᱨ, ᱵᱟᱝ ᱵᱤᱱᱟᱹᱥ ᱜᱮᱭᱟᱱ ᱨᱚᱛᱱᱚ ᱠᱚ ᱩᱯᱟᱹᱭ ᱡᱚᱝ ᱟᱨ ᱩᱯᱟᱹᱭᱟᱠᱚ ᱦᱩᱭᱩᱜᱼᱟ᱾ ᱢᱤᱫ ᱵᱟᱵᱟᱦᱟᱜ ᱩᱭᱦᱟᱹᱨ ᱨᱮ ᱛᱟᱦᱮᱸ ᱠᱟᱛᱮ ᱥᱚᱛ ᱜᱤᱫᱟᱹᱨ ᱵᱮᱱᱟᱣᱜ ᱢᱮ᱾ ᱟᱹᱰᱤ ᱜᱟᱱ ᱠᱚᱜᱮ ᱰᱟᱦᱟᱨ ᱞᱟᱹᱭ ᱟᱠᱚ ᱢᱮ᱾ ᱟᱹᱰᱤ ᱜᱟᱱ ᱠᱚᱜᱮ ᱰᱟᱦᱟᱨ ᱞᱟᱹᱭ ᱟᱠᱚ ᱢᱮ᱾ ᱵᱟᱝ ᱵᱤᱱᱟᱹᱥ ᱜᱮᱭᱟᱱ ᱨᱚᱛᱱᱚ ᱠᱚ ᱩᱯᱟᱹᱭ ᱡᱚᱝ ᱟᱨ ᱩᱯᱟᱹᱭᱟᱠᱚ ᱦᱩᱭᱩᱜᱼᱟ᱾ ᱢᱤᱫ ᱵᱟᱵᱟᱦᱟᱜ ᱩᱭᱦᱟᱹᱨ ᱨᱮᱜᱮ ᱛᱟᱦᱮᱸ ᱠᱟᱛᱮ ᱥᱚᱛ ᱜᱤᱫᱟᱹᱨ ᱵᱮᱱᱟᱣᱜ ᱢᱮ᱾ ᱟᱹᱰᱤ ᱜᱟᱱ ᱠᱚᱜᱮ ᱰᱟᱦᱟᱨ ᱞᱟᱹᱭ ᱟᱠᱚ ᱢᱮ᱾ ᱥᱩᱢᱩᱝ ᱟᱢᱮᱢ ᱵᱟᱲᱟᱭ ᱠᱟᱜ ᱠᱷᱟᱱ ᱵᱟᱝ ᱦᱩᱭᱩᱜᱼᱟ᱾ ᱟᱹᱰᱤ ᱜᱟᱱ ᱠᱚᱜᱮ ᱰᱟᱦᱟᱨ ᱞᱟᱹᱭ ᱟᱠᱚ ᱢᱮ᱾ ᱛᱷᱩᱢ, ᱵᱟᱹᱜᱤ ᱟᱨ ᱫᱷᱮᱭᱟᱱ ᱨᱮᱱᱟᱜ ᱦᱚᱭ ᱦᱤᱸᱥᱤᱫ ᱛᱟᱞᱟᱛᱮ ᱟᱱᱟᱴ ᱟᱸᱡᱷᱟᱴ ᱵᱤᱱᱟᱹᱥ ᱟᱹᱱᱤᱡ, ᱵᱮᱱᱟᱣ ᱟᱹᱱᱤᱡ, ᱥᱟᱨᱪᱟ ᱥᱮᱵᱟ ᱫᱤᱦᱨᱤ ᱵᱷᱟᱹᱵᱤᱜ ᱢᱮ᱾ ᱵᱟᱹᱜᱤ ᱟᱨ ᱫᱷᱮᱭᱟᱱ ᱨᱮᱱᱟᱜ ᱦᱚᱭ ᱦᱤᱸᱥᱤᱫ ᱛᱟᱞᱟᱛᱮ ᱟᱱᱟᱴ ᱟᱸᱡᱷᱟᱴ ᱵᱤᱱᱟᱹᱥ ᱟᱹᱱᱤᱡ, ᱵᱮᱱᱟᱣ ᱟᱹᱱᱤᱡ ᱥᱟᱨᱪᱟ ᱥᱮᱵᱟ ᱫᱤᱦᱨᱤ ᱵᱷᱟᱹᱵᱤᱜ ᱢᱮ᱾ ᱡᱮᱞᱮᱠᱟ, ᱵᱟᱵᱟᱦᱟᱜ ᱡᱷᱚᱛᱚ ᱠᱷᱚᱱᱟᱜ ᱢᱟᱨᱟᱝ ᱠᱷᱚᱱᱟᱜ ᱦᱚᱸ ᱢᱟᱨᱟᱝ ᱴᱟᱭᱴᱮᱞ ᱛᱟᱭ, ᱯᱟᱹᱨᱤᱥ ᱛᱟᱭ, ᱫᱷᱟᱹᱨᱛᱤ ᱥᱤᱨᱡᱚᱱᱤᱭᱟᱹ᱾ ᱚᱱᱠᱟᱜᱮ ᱜᱤᱫᱟᱹᱨ ᱠᱚᱦᱚᱸ ᱫᱷᱟᱹᱨᱛᱤ ᱡᱩᱛᱨᱟᱹᱣᱤᱭᱟᱹ, ᱢᱮᱱᱮᱫ ᱥᱮᱵᱟ ᱫᱤᱦᱨᱤ ᱠᱟᱱᱟᱢ᱾ ᱥᱮᱵᱟ ᱫᱤᱦᱨᱤ ᱢᱮᱱᱮᱫ ᱵᱟᱹᱜᱤ ᱟᱹᱱᱤᱡ ᱟᱨ ᱫᱷᱮᱭᱟᱱ ᱟᱹᱱᱤᱡ᱾ ᱡᱟᱦᱟᱸ ᱨᱮ ᱵᱟᱹᱜᱤ ᱟᱨ ᱫᱷᱮᱭᱟᱱ ᱢᱮᱱᱟᱜᱼᱟ, ᱚᱸᱰᱮ ᱫᱚ ᱵᱷᱟᱜᱽᱜᱚ ᱢᱟ ᱩᱱᱤᱭᱟᱜ ᱢᱟᱲᱟᱝ ᱨᱮ ᱜᱩᱛᱤ ᱠᱟᱹᱲᱢᱤ ᱥᱚᱢᱟᱱ ᱮ ᱦᱤᱡᱩᱜ ᱜᱮᱭᱟ᱾ ᱡᱟᱦᱟᱸ ᱨᱮ ᱵᱟᱹᱜᱤ ᱟᱨ ᱫᱷᱮᱭᱟᱱ ᱢᱮᱱᱟᱜᱼᱟ, ᱚᱸᱰᱮ ᱫᱚ ᱵᱷᱟᱜᱽᱜᱚ ᱢᱟ ᱩᱱᱤᱭᱟᱜ ᱢᱟᱲᱟᱝ ᱨᱮ ᱜᱩᱛᱤ ᱠᱟᱹᱲᱢᱤ ᱥᱚᱢᱟᱱ ᱮ ᱦᱤᱡᱩᱜ ᱜᱮᱭᱟ᱾ ᱥᱮᱵᱟ ᱫᱤᱦᱨᱤ ᱮᱢᱚᱜ ᱟᱹᱱᱤᱡ ᱜᱮᱭ ᱦᱩᱭᱩᱜᱼᱟ, ᱦᱟᱛᱟᱣ ᱟᱹᱱᱤᱡ ᱫᱚ ᱵᱟᱝ᱾ ᱚᱱᱟᱛᱮ ᱡᱚᱛᱷᱟᱛ ᱵᱤᱱ ᱟᱸᱡᱷᱟᱴ ᱮ ᱛᱟᱦᱮᱱᱟ᱾ ᱛᱚ ᱥᱮᱵᱟ ᱫᱤᱦᱨᱤ ᱵᱩᱡᱷᱟᱹᱣ ᱠᱟᱛᱮ ᱵᱟᱹᱜᱤ ᱟᱨ ᱫᱷᱮᱭᱟᱱ ᱨᱮᱱᱟᱜ ᱦᱚᱭ ᱦᱤᱸᱥᱤᱫ ᱵᱮᱱᱟᱣ ᱞᱮᱱᱠᱷᱟᱱ ᱜᱮ ᱟᱱᱟᱴ ᱟᱸᱡᱷᱟᱴ ᱵᱤᱱᱟᱹᱥ ᱟᱹᱱᱤᱡ ᱜᱮᱢ ᱦᱩᱭᱩᱜᱼᱟ᱾ ᱦᱤᱛᱞᱟᱹᱭ, ᱡᱟᱦᱟᱸ ᱞᱮᱠᱟᱱ ᱯᱚᱨᱤᱥᱛᱷᱤᱛᱤ ᱨᱮᱱᱟᱜ ᱢᱩᱠᱟᱹᱵᱤᱞᱟᱹ ᱥᱟᱫᱷᱚᱱ ᱜᱮ ᱠᱟᱱᱟ ᱱᱤᱡᱮᱨᱟᱜ ᱩᱭᱦᱟᱹᱨ ᱨᱮᱱᱟᱜ ᱫᱟᱲᱮ᱾ ᱡᱟᱦᱟᱸ ᱞᱮᱠᱟᱱ ᱯᱚᱨᱤᱥᱛᱷᱤᱛᱤ ᱨᱮᱱᱟᱜ ᱢᱩᱠᱟᱹᱵᱤᱞᱟᱹ ᱠᱚᱨᱟᱣ ᱨᱮᱱᱟᱜ ᱥᱟᱫᱷᱚᱱ ᱜᱮ ᱠᱟᱱᱟ ᱱᱤᱡᱮᱨᱟᱜ ᱩᱭᱦᱟᱹᱨ ᱫᱟᱲᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾